ᱡᱚᱦᱟᱨ ᱜᱮ ᱜᱟᱛᱮ ᱠᱚ, ᱪᱮᱫ ᱞᱮᱠᱟ ᱢᱮᱱᱟᱜ ᱯᱮᱭᱟ? ᱟᱥᱚᱜ ᱠᱟᱹᱱᱟᱹᱧ ᱡᱚᱛᱚ ᱱᱟᱯᱟᱭ ᱟᱨ ᱵᱮᱥ ᱵᱟᱲᱟ ᱜᱮ ᱢᱮᱱᱟᱜ ᱯᱮᱭᱟ᱾ ᱟᱨ ᱤᱧ ᱜᱮ ᱥᱟᱜᱮᱱ ᱢᱟᱱᱰᱤ, ᱥᱟᱹᱜᱩᱱ ᱫᱟᱨᱟᱢ ᱯᱮ ᱥᱟᱱᱛᱟᱞ ᱵᱚᱭ ᱤᱭᱩᱴᱩᱵᱽ ᱪᱮᱱᱮᱞ ᱨᱮᱭᱟᱜ ᱟᱨ ᱢᱤᱫ ᱱᱟᱣᱟ ᱵᱷᱤᱰᱤᱭᱳ ᱨᱮ᱾ ᱜᱟᱛᱮ ᱠᱚ, ᱛᱮᱦᱮᱧ ᱫᱚ ᱚᱲᱟᱜ ᱠᱚᱨᱮ ᱜᱮ ᱢᱮᱱᱟᱹᱧᱟ᱾ ᱟᱫᱚ ᱛᱮᱦᱮᱧ ᱫᱚ ᱦᱟᱸᱜ ᱠᱷᱟᱱ ᱟᱞᱮᱭᱟᱜ ᱥᱟᱥᱛᱷᱚ ᱠᱮᱱᱫᱨᱚ ᱛᱮ ᱪᱟᱞᱟᱜ ᱦᱩᱭᱮᱱᱟ᱾ ᱪᱮᱫᱟᱜ ᱥᱮ ᱵᱟᱝ ᱦᱚᱞᱟᱱᱚᱜ ᱥᱟᱥᱛᱷᱚ ᱠᱮᱱᱫᱨᱚ ᱨᱮᱱ ᱩᱱᱠᱩ ᱡᱟᱦᱟᱸ ᱠᱚᱨᱢᱤ ᱠᱚ ᱛᱟᱦᱮᱱᱟ, ᱥᱟᱥᱛᱷᱚ ᱠᱮᱱᱫᱨᱚ ᱨᱮᱱ ᱠᱚᱨᱢᱤ ᱠᱚ ᱦᱮᱡ ᱞᱮᱱ ᱛᱟᱦᱮᱱᱟ ᱚᱲᱟᱜ ᱛᱮ᱾ ᱟᱫᱚ ᱩᱱᱠᱩ ᱦᱟᱸᱜ ᱠᱷᱟᱱ ᱠᱚ ᱯᱮᱭᱟ ᱢᱟᱱᱮ ᱠᱳᱣᱴᱳ ᱠᱚ ᱫᱚᱦᱚ ᱦᱚᱴᱚ ᱠᱟᱜᱼᱟ ᱚᱸᱰᱮ, ᱠᱚᱯ ᱡᱚᱢᱟ ᱫᱚᱦᱚ ᱞᱟᱹᱜᱤᱫ ᱛᱮ, ᱠᱚᱯ ᱢᱟᱱᱮ ᱫᱚᱦᱚ ᱞᱟᱹᱜᱤᱫ ᱛᱮ ᱯᱮᱭᱟ ᱠᱳᱣᱴᱳ ᱠᱚ ᱫᱚᱦᱚ ᱦᱚᱴᱚ ᱠᱟᱜᱼᱟ᱾ ᱟᱫᱚ ᱚᱱᱟ ᱠᱳᱣᱴᱳ ᱨᱮ ᱠᱚᱨᱮ ᱡᱟᱦᱟᱸ ᱠᱚᱯ ᱞᱮ ᱢᱟᱱᱮ ᱥᱟᱵ ᱠᱟᱜᱼᱟ, ᱫᱚᱦᱚ ᱠᱟᱜᱼᱟ, ᱚᱱᱟ ᱠᱚᱯ ᱜᱮ ᱦᱟᱸᱜ ᱠᱷᱟᱱ ᱛᱮᱦᱮᱧ ᱤᱫᱤ ᱦᱚᱴᱚ ᱵᱟᱠᱷᱨᱟ ᱪᱟᱞᱟᱣ ᱦᱩᱭᱮᱱᱟ ᱦᱟᱸᱜ ᱠᱷᱟᱱ ᱥᱟᱥᱛᱷᱚ ᱠᱮᱱᱫᱨᱚ ᱛᱮ᱾ ᱟᱫᱚ ᱟᱞᱮᱭᱟᱜ ᱥᱟᱥᱛᱷᱚ ᱠᱮᱱᱫᱨᱚ ᱦᱟᱸᱜ ᱠᱷᱟᱱ ᱚᱠᱟ ᱞᱮᱠᱟ ᱧᱮᱞᱚᱜᱼᱟ, ᱚᱱᱟ ᱥᱟᱥᱛᱷᱚ ᱠᱮᱱᱫᱨᱚ ᱦᱟᱸᱜ ᱤᱧ ᱫᱮᱠᱷᱟᱣ ᱟᱯᱮ ᱛᱟᱵᱚᱱᱟ ᱛᱮᱦᱮᱧᱟᱜ ᱵᱷᱤᱰᱤᱭᱳ ᱨᱮ᱾ ᱟᱨ ᱛᱮᱦᱮᱧᱟᱜ ᱵᱷᱤᱰᱤᱭᱳ ᱧᱮᱞ ᱛᱟᱵᱚᱱ ᱯᱮ ᱮᱛᱚᱦᱚᱵ ᱠᱷᱚᱱ ᱢᱩᱪᱟᱹᱫ ᱫᱷᱟᱹᱵᱤᱡ᱾ ᱟᱫᱚ ᱱᱟ ᱦᱚᱸᱜᱼᱚ ᱱᱚᱰᱮ ᱱᱚᱝᱠᱟ ᱢᱮᱱᱟᱜᱼᱟ, ᱱᱚᱜᱼᱚ ᱱᱟ ᱪᱤᱪᱤᱠᱟ ᱵᱷᱤᱛᱤᱨ ᱨᱮ ᱠᱚᱯ ᱠᱚ ᱫᱚ ᱦᱟᱸᱜ ᱤᱧ ᱥᱟᱢᱵᱟᱣ ᱠᱟᱜᱼᱟ᱾ ᱟᱫᱚ ᱥᱮᱱᱴᱟᱨ ᱤᱫᱤ ᱦᱚᱴᱚᱧ ᱪᱟᱞᱟᱜ ᱠᱟᱱᱟ ᱥᱟᱥᱛᱷᱚ ᱠᱮᱱᱫᱨᱚ᱾ ᱪᱮᱫ ᱞᱟᱹᱜᱤᱫ ᱦᱟᱸᱜ ᱠᱷᱟᱱ ᱠᱚ ᱦᱚᱦᱚ ᱠᱟᱫᱟ, ᱥᱮᱱ ᱦᱩᱭ ᱞᱮᱱ ᱜᱮ᱾ ᱯᱷᱟᱭᱱᱟᱞᱤ ᱜᱟᱛᱮ ᱠᱚ, ᱱᱤᱛᱚᱜ ᱫᱚ ᱥᱤᱫᱷᱩ ᱠᱟᱹᱱᱦᱩ ᱢᱳᱲ ᱨᱮ ᱢᱮᱱᱟᱹᱧᱟ᱾ ᱱᱚᱜᱼᱚᱭ ᱫᱚ ᱧᱮᱞ ᱛᱟᱵᱚᱱ ᱥᱤᱫᱷᱩ ᱠᱟᱹᱱᱦᱩ ᱢᱳᱲ ᱨᱮᱭᱟᱜ ᱵᱮᱫᱤ᱾ ᱟᱨ ᱱᱤᱛᱚᱜ ᱫᱚ ᱤᱧ ᱥᱮᱱᱴᱟᱨᱤᱧ ᱥᱮᱱᱚᱜ ᱠᱟᱱᱟ, ᱥᱟᱥᱛᱷᱚ ᱠᱮᱱᱫᱨᱚᱧ ᱥᱮᱱᱚᱜ ᱠᱟᱱᱟ᱾ ᱥᱤᱫᱷᱩ ᱠᱟᱹᱱᱦᱩ ᱢᱳᱲ ᱨᱮ ᱢᱮᱱᱟᱹᱧᱟ, ᱚᱱᱛᱮ ᱛᱟᱵᱚᱱ ᱨᱟᱥᱛᱟ ᱪᱟᱞᱟᱣ ᱠᱟᱱᱟ᱾ ᱟᱨ ᱥᱟᱥᱛᱷᱚ ᱠᱮᱱᱫᱨᱚ ᱢᱟ ᱦᱟᱱᱟ ᱦᱟᱱᱛᱮ ᱨᱮ ᱢᱮᱱᱟᱜᱼᱟ ᱱᱟᱜ᱾ ᱟᱨ ᱥᱤᱫᱷᱩ ᱠᱟᱹᱱᱦᱩ ᱢᱳᱲ ᱨᱮᱱᱟᱜ ᱱᱚᱜᱼᱚ ᱱᱟ ᱵᱳᱨᱰ ᱧᱮᱞ ᱯᱮ, ᱱᱚᱰᱮ ᱚᱞ ᱢᱮᱱᱟᱜᱼᱟ ᱯᱟᱪᱨᱟ ᱥᱤᱫᱷᱩ ᱠᱟᱹᱱᱦᱩ ᱢᱳᱲ ᱚᱞ ᱢᱮᱱᱟᱜᱼᱟ᱾ ᱚᱱᱟ ᱫᱚ ᱥᱤᱫᱷᱩ ᱠᱟᱹᱱᱦᱩ ᱢᱳᱲ ᱠᱟᱱᱟ᱾ ᱟᱨ ᱥᱟᱥᱛᱷᱚ ᱠᱮᱱᱫᱨᱚ ᱛᱟᱵᱚᱧ ᱫᱮᱠᱷᱟᱣ ᱟᱯᱮ ᱠᱟᱱᱟ, ᱦᱮᱸ ᱧᱮᱞ ᱯᱮ, ᱚᱠᱟ ᱧᱮᱞᱚᱜ ᱠᱟᱱᱟ, ᱦᱟᱱᱮ ᱥᱟᱥᱛᱷᱚ ᱠᱮᱱᱫᱨᱚ ᱧᱮᱞᱚᱜ ᱠᱟᱱᱟ, ᱚᱱᱟ ᱫᱚ ᱥᱟᱥᱛᱷᱚ ᱠᱮᱱᱫᱨᱚ᱾ ᱜᱟᱛᱮ ᱠᱚ, ᱱᱤᱛᱚᱜ ᱫᱚ ᱦᱮᱞᱛᱷ ᱥᱮᱱᱴᱟᱨ ᱥᱮᱫ ᱪᱟᱞᱟᱣ ᱦᱩᱭᱩᱜ ᱠᱟᱱᱟ᱾ ᱫᱮᱠᱷᱤ ᱦᱮᱞᱛᱷ ᱥᱮᱱᱴᱟᱨ ᱨᱮᱠᱚ ᱦᱮᱡ ᱟᱠᱟᱱᱟ ᱥᱮ ᱵᱟᱝ ᱢᱮᱰᱟᱢ ᱠᱚ᱾ 10ᱴᱟ ᱵᱟᱡᱟᱜ ᱠᱟᱱᱟ, ᱚᱸᱰᱮ ᱪᱟᱞᱟᱣ ᱠᱟᱛᱮ ᱜᱮᱵᱚᱱ ᱧᱮᱞᱟ ᱦᱤᱡᱩᱜ ᱠᱟᱱᱟ ᱠᱚ ᱥᱮ ᱵᱟᱝ ᱢᱮᱰᱟᱢ ᱠᱚ᱾ ᱱᱚᱜᱼᱚᱭ ᱯᱮ ᱧᱮᱞ ᱧᱟᱢᱮᱫᱼᱟ ᱥᱟᱥᱛᱷᱚ ᱠᱮᱱᱫᱨᱚ, ᱱᱚᱸᱰᱮ ᱮᱠᱷᱚᱱᱳ ᱚᱠᱚᱭ ᱦᱚᱸ ᱟᱹᱣᱨᱤ ᱠᱚ ᱦᱤᱡᱩᱜᱼᱟ, ᱵᱩᱡᱷᱟᱹᱣ ᱧᱟᱢᱚᱜ ᱠᱟᱱᱟ᱾ ᱫᱮᱠᱷᱤᱧ ᱪᱟᱞᱟᱜ ᱠᱟᱱᱟ ᱥᱩᱨ ᱫᱷᱟᱹᱵᱤᱡ, ᱥᱩᱨ ᱫᱷᱟᱹᱵᱤᱡ ᱪᱟᱞᱟᱣ ᱠᱟᱛᱮ ᱵᱚᱱ ᱧᱮᱞᱟ ᱦᱮᱡ ᱟᱠᱟᱱᱟ ᱠᱚ ᱥᱮ ᱵᱟᱝ᱾ ᱚᱦᱚᱸᱜ, ᱱᱤᱛᱚᱜ ᱱᱟᱭ, ᱥᱟᱞᱟ ᱜᱟᱛᱮ ᱠᱚ ᱵᱟᱠᱚ ᱦᱮᱡ ᱟᱠᱟᱱᱟ ᱮᱠᱷᱚᱱᱳ᱾ ᱥᱟᱥᱛᱷᱚ ᱠᱮᱱᱫᱨᱚ ᱨᱮ ᱛᱟᱞᱟ ᱡᱷᱩᱞᱟᱹᱜ ᱠᱟᱱᱟ, ᱮᱠᱷᱚᱱᱳ ᱟᱹᱣᱨᱤ ᱠᱚ ᱦᱤᱡᱩᱜᱼᱟ, 10ᱴᱟ ᱵᱟᱡᱟᱜ ᱠᱟᱱᱟ᱾ ᱟᱨ ᱱᱚᱜᱼᱚᱭ ᱛᱟᱦᱞᱮ ᱟᱞᱮᱭᱟᱜ ᱥᱟᱥᱛᱷᱚ ᱠᱮᱱᱫᱨᱚ ᱧᱮᱞ ᱯᱮ ᱪᱮᱫ ᱞᱮᱠᱟ, ᱱᱚᱣᱟ ᱦᱮᱞᱛᱷ ᱥᱮᱱᱴᱟᱨ ᱛᱟᱞᱮ᱾ ᱧᱮᱞ ᱯᱮ, ᱚᱱᱟ ᱠᱚᱨᱮ ᱦᱚᱲ ᱠᱚ ᱫᱩᱲᱩᱵ ᱵᱟᱲᱟ ᱠᱚᱜᱼᱟ ᱦᱮᱡ ᱠᱟᱛᱮ᱾ ᱟᱫᱚ ᱛᱮᱦᱮᱧ ᱫᱚ ᱟᱹᱣᱨᱤ ᱠᱚ ᱦᱤᱡᱩᱜᱼᱟ ᱮᱠᱷᱚᱱᱳ ᱚᱠᱚᱭ ᱦᱚᱸ, ᱟᱨ ᱢᱮᱰᱟᱢ ᱠᱚ ᱟᱹᱣᱨᱤ ᱠᱚ ᱦᱤᱡᱩᱜᱼᱟ᱾ ᱤᱧ ᱜᱮ ᱮᱠᱞᱟᱧ ᱦᱮᱡ ᱟᱠᱟᱱᱟ, ᱟᱹᱣᱨᱤ ᱠᱚ ᱦᱤᱡᱩᱜᱼᱟ, ᱤᱧ ᱜᱮᱧ ᱦᱮᱡ ᱟᱠᱟᱱᱟ᱾ ᱪᱮᱫ ᱤᱧ ᱪᱤᱠᱟᱹᱭᱟ ᱵᱟᱹᱧ ᱴᱷᱤᱠ ᱫᱟᱲᱮᱭᱟᱜ ᱠᱟᱱᱟ, ᱚᱲᱟᱜ ᱤᱧ ᱨᱩᱣᱟᱹᱲ ᱥᱮᱱᱚᱜᱼᱟ ᱥᱮ ᱱᱚᱰᱮ ᱜᱤᱧ ᱛᱟᱺᱜᱤ ᱧᱚᱜ ᱠᱚᱣᱟ, ᱮᱠᱷᱚᱱᱳ ᱵᱟᱹᱧ ᱴᱷᱤᱠ ᱫᱟᱲᱮᱭᱟᱜ ᱠᱟᱱᱟ᱾ ᱢᱮᱰᱟᱢ ᱢᱟ ᱯᱷᱳᱱ ᱠᱟᱛᱮ ᱜᱤᱧ ᱦᱮᱡ ᱟᱠᱟᱱᱟ, ᱩᱱᱤ ᱢᱟ ᱞᱟᱹᱭ ᱟᱹᱫᱤᱧᱟ ᱡᱮ ᱵᱟᱝ ᱥᱮᱱᱚᱜ ᱢᱮ, ᱦᱮᱡ ᱟᱠᱟᱱᱟ ᱠᱚ᱾ ᱟᱨ ᱱᱚᱸᱰᱮ ᱦᱮᱡ ᱠᱟᱛᱮ ᱢᱟ ᱩᱠᱩᱨ ᱧᱮᱞᱮᱫ ᱠᱚᱣᱟᱹᱧ ᱚᱠᱚᱭ ᱦᱚᱸ ᱵᱟᱹᱱᱩᱜ ᱠᱚᱣᱟ, ᱤᱧ ᱮᱠᱞᱟ ᱜᱤᱧ ᱦᱮᱡ ᱟᱠᱟᱱᱟ ᱟᱨ ᱚᱠᱚᱭ ᱦᱚᱲ ᱦᱚᱸ ᱵᱟᱹᱱᱩᱜ ᱠᱚᱣᱟ᱾ ᱟᱨ ᱢᱤᱫᱴᱮᱱ ᱦᱚᱲᱮ ᱦᱮᱡ ᱞᱮᱱᱟ ᱡᱟᱹᱱᱤᱡ, ᱩᱱᱤ ᱥᱟᱭᱠᱮᱞ ᱛᱮ, ᱥᱟᱭᱠᱮᱞ ᱢᱮᱱᱟᱜ ᱛᱟᱭᱟ ᱚᱸᱰᱮ, ᱥᱟᱭᱠᱮᱞ ᱫᱚᱦᱚ ᱦᱚᱴᱚ ᱠᱟᱛᱮ ᱚᱠᱟ ᱥᱮᱫ ᱪᱟᱞᱟᱣ ᱠᱟᱱᱟᱭ, ᱩᱱᱤ ᱦᱚᱲ ᱦᱚᱸ ᱵᱟᱹᱧ ᱧᱮᱞ ᱧᱟᱢᱮ ᱠᱟᱱᱟ, ᱱᱚᱸᱰᱮ ᱫᱩᱲᱩᱵ ᱞᱮᱱ ᱛᱟᱦᱮᱱᱟ᱾ ᱟᱨ ᱪᱮᱫ ᱤᱧ ᱪᱤᱠᱟᱹᱭᱟ ᱵᱟᱹᱧ ᱴᱷᱤᱠ ᱫᱟᱲᱮᱭᱟᱜ ᱠᱟᱱᱟ, ᱵᱟᱧᱪᱚ ᱚᱲᱟᱜ ᱤᱧ ᱨᱩᱣᱟᱹᱲ ᱥᱮᱱᱚᱜᱼᱟ ᱥᱮ ᱱᱚᱸᱰᱮ ᱜᱤᱧ ᱛᱟᱦᱮᱱᱟ, ᱪᱮᱫᱟᱜ ᱥᱮ ᱵᱟᱝ ᱥᱩᱨ ᱜᱮᱭᱟ ᱚᱲᱟᱜ ᱦᱚᱸ ᱱᱚᱸᱰᱮ ᱠᱷᱚᱱᱟᱜ ᱜᱮᱭᱟ, 5 ᱢᱤᱱᱤᱴ ᱞᱟᱜᱟᱜᱼᱟ ᱛᱟᱲᱟᱢ ᱛᱮ᱾ ᱟᱫᱚ ᱵᱟᱹᱧ ᱴᱷᱤᱠ ᱫᱟᱲᱮᱭᱟᱜ ᱠᱟᱱᱟ ᱚᱲᱟᱜ ᱤᱧ ᱥᱮᱱᱚᱜᱼᱟ ᱥᱮ ᱱᱚᱸᱰᱮ ᱜᱤᱧ ᱛᱟᱺᱜᱤ ᱦᱟᱛᱟᱲ ᱠᱚᱣᱟ᱾ ᱪᱮᱫ ᱤᱧ ᱪᱤᱠᱟᱹᱭᱟ ᱵᱟᱹᱧ ᱵᱩᱡᱽ ᱫᱟᱲᱮᱭᱟᱜ ᱠᱟᱱᱟ᱾ ᱪᱮᱫ ᱤᱧ ᱪᱤᱠᱟᱹᱭᱟ ᱵᱩᱡᱷᱟᱹᱣ ᱜᱮ ᱵᱟᱹᱧ ᱵᱩᱡᱷᱟᱹᱣ ᱫᱟᱲᱮᱭᱟᱜ ᱠᱟᱱᱟ᱾ ᱵᱟᱝ ᱪᱚ ᱱᱚᱰᱮᱧ ᱛᱟᱦᱮᱸ ᱦᱟᱛᱟᱲᱚᱜᱼᱟ, ᱵᱟᱝ ᱪᱚ ᱚᱲᱟᱜ ᱤᱧ ᱪᱟᱞᱟᱜᱼᱟ᱾ ᱪᱮᱫᱟᱜ ᱥᱮ ᱵᱟᱝ ᱚᱲᱟᱜ ᱦᱚᱸ ᱡᱟᱹᱥᱛᱤ ᱵᱟᱭ ᱥᱟᱺᱜᱤᱧᱟ, 5 ᱢᱤᱱᱤᱴ ᱞᱟᱜᱟᱜᱼᱟ ᱛᱟᱲᱟᱢ ᱛᱮ᱾ ᱟᱨ ᱚᱲᱟᱜ ᱤᱧ ᱥᱮᱱ ᱞᱮᱱᱠᱷᱟᱱ ᱟᱨᱚ ᱦᱮᱡ ᱦᱩᱭᱩᱜᱼᱟ ᱤᱧᱟᱹᱜ᱾ ᱟᱨ ᱡᱩᱫᱤᱧ ᱛᱟᱺᱜᱤ ᱧᱚᱜ ᱠᱚᱣᱟ, ᱩᱠᱩᱨ ᱮᱠᱷᱚᱱ ᱦᱚᱸ ᱵᱟᱠᱚ ᱧᱮᱞᱚᱜ ᱠᱟᱱᱟ, 10ᱴᱟ ᱵᱟᱡᱟᱣ ᱮᱱᱟ᱾ ᱟᱨ ᱪᱮᱫ ᱠᱚ ᱞᱟᱹᱭᱟ, ᱡᱩᱫᱤ ᱚᱲᱟᱜ ᱤᱧ ᱥᱮᱱᱚᱜᱼᱟ ᱟᱨᱤᱧ ᱦᱤᱡᱩᱜᱼᱟ, ᱛᱟᱲᱟᱢ ᱛᱮᱜᱮ ᱦᱮᱡ ᱦᱩᱭᱩᱜᱼᱟ ᱤᱧᱟᱹᱜ᱾ ᱪᱮᱫᱟᱜ ᱥᱮ ᱵᱟᱝ ᱥᱟᱭᱠᱮᱞ ᱠᱚᱦᱚᱸ ᱚᱲᱟᱜ ᱨᱮ ᱵᱟᱹᱱᱩᱜᱼᱟ᱾ ᱛᱮᱦᱮᱧ ᱫᱚ ᱟᱭᱳ ᱥᱟᱭᱠᱮᱞ ᱤᱫᱤ ᱠᱟᱜᱼᱟ, ᱚᱱᱟᱛᱮ ᱥᱟᱭᱠᱮᱞ ᱦᱚᱸ ᱵᱟᱹᱱᱩᱜᱼᱟ᱾ ᱤᱱᱟᱹᱛᱮ ᱛᱟᱲᱟᱢ ᱛᱮᱜᱮ ᱟᱨᱚ ᱦᱮᱡ ᱦᱩᱭᱩᱜᱼᱟ᱾ ᱪᱮᱫᱟᱜ ᱛᱟᱲᱟᱢ ᱛᱮᱧ ᱦᱤᱡᱩᱜᱼᱟ? ᱚᱱᱟᱛᱮ ᱱᱚᱰᱮ ᱦᱮᱡ ᱠᱟᱛᱮᱧ ᱫᱩᱲᱩᱵ ᱦᱟᱛᱟᱲ ᱠᱚᱜᱼᱟ, ᱫᱮᱠᱷᱤ ᱛᱤᱨᱮᱠᱚ ᱦᱤᱡᱩᱜ ᱠᱟᱱᱟ ᱢᱮᱰᱟᱢ ᱠᱚ, ᱛᱟᱨᱯᱚᱨᱮ ᱱᱚᱣᱟ ᱠᱚᱯ ᱠᱚ ᱵᱚᱱ ᱮᱢ ᱦᱚᱴᱚ ᱠᱟᱛᱮ ᱵᱚᱱ ᱥᱮᱱᱚᱜᱼᱟ᱾ ᱟᱫᱚ ᱦᱟᱸᱜ ᱠᱷᱟᱱ ᱥᱟᱥᱛᱷᱚ ᱠᱮᱱᱫᱨᱚ ᱨᱮᱫᱚᱧ ᱫᱩᱲᱩᱵ ᱦᱟᱛᱟᱲ ᱞᱮᱱ ᱛᱟᱦᱮᱱ ᱜᱮᱭᱟ᱾ ᱮᱠᱷᱚᱱ ᱯᱚᱨᱮ ᱢᱟᱱᱮ ᱜᱟᱹᱰᱤ ᱛᱮᱠᱚ ᱦᱮᱡ ᱮᱱᱟ, ᱰᱟᱠᱛᱚᱨ ᱠᱚᱠᱚ ᱦᱮᱡ ᱮᱱᱟ, ᱟᱨ ᱵᱟᱨᱭᱟ ᱟᱥᱟ ᱠᱚᱨᱢᱤ ᱠᱤᱱ ᱦᱮᱡ ᱞᱮᱱ ᱛᱟᱦᱮᱱᱟ᱾ ᱟᱫᱚ ᱩᱱᱠᱤᱱ ᱜᱮ ᱚᱱᱟ ᱠᱚᱯ ᱫᱚᱧ ᱮᱢᱟᱫ ᱠᱤᱱᱟ᱾ ᱟᱫᱚ ᱩᱱᱠᱤᱱ ᱜᱮ ᱠᱚᱯ ᱫᱚᱠᱤᱱ ᱤᱫᱤ ᱠᱮᱫᱟ ᱦᱟᱸᱜ ᱠᱷᱟᱱ ᱢᱟᱨᱟᱝ ᱦᱚᱥᱯᱤᱴᱟᱞ ᱛᱮ ᱴᱮᱥᱴ ᱵᱟᱠᱷᱨᱟ᱾ ᱟᱫᱚ ᱚᱱᱟ ᱠᱚ ᱯᱚᱨᱤᱠᱠᱷᱟᱭᱟᱠᱚ ᱦᱟᱸᱜ ᱠᱷᱟᱱ᱾ ᱟᱫᱚ ᱪᱮᱫ ᱠᱷᱟᱹᱛᱤᱨ ᱠᱚ ᱪᱮᱫ ᱠᱚ ᱯᱚᱨᱤᱠᱠᱷᱟ, ᱪᱮᱫ ᱨᱤᱯᱳᱨᱴ ᱠᱚ ᱮᱢᱟ, ᱤᱧ ᱦᱚᱸ ᱵᱟᱲᱟᱭ ᱵᱟᱹᱧ ᱵᱟᱲᱟᱭᱟ, ᱵᱟᱹᱧ ᱠᱩᱞᱤ ᱧᱚᱜ ᱞᱮᱫ ᱠᱤᱱᱟ᱾ ᱟᱫᱚ ᱟᱹᱰᱤ ᱢᱟᱱᱮ ᱫᱮᱨᱤ ᱦᱚᱸᱠᱤᱱ ᱫᱮᱨᱤ ᱧᱚᱜ ᱞᱮᱱ ᱛᱟᱹᱠᱤᱱᱟ, ᱟᱹᱰᱤ ᱛᱟᱲᱟᱛᱟᱲᱤ ᱠᱤᱱ ᱦᱮᱡ ᱮᱱᱟ᱾ ᱟᱫᱚ ᱠᱚᱯ ᱠᱤᱱ ᱦᱟᱛᱟᱣ ᱠᱮᱫᱟ ᱟᱨ ᱠᱤᱱ ᱥᱮᱱ ᱮᱱᱟ᱾ ᱟᱨ ᱠᱤᱱ ᱞᱟᱹᱭ ᱠᱮᱫᱟ ᱡᱮ ᱛᱟᱨᱟᱥᱤᱧ ᱠᱤᱱ ᱯᱷᱳᱱᱟ᱾ ᱟᱫᱚ ᱪᱮᱫ ᱦᱟᱸᱜ ᱠᱷᱟᱱ ᱪᱮᱫ ᱫᱚᱨᱠᱟᱨ ᱠᱤᱱ ᱯᱷᱳᱱᱟ ᱦᱟᱸᱜ ᱠᱷᱟᱱ, ᱟᱨ ᱚᱱᱟ ᱨᱮᱡᱟᱞᱴ ᱪᱮᱫ ᱦᱤᱡᱩᱜ ᱠᱟᱱᱟ ᱚᱱᱟ ᱠᱚᱯ ᱨᱮᱭᱟᱜ, ᱚᱱᱟ ᱤᱧ ᱡᱷᱚᱛᱚᱧ ᱞᱟᱹᱭ ᱟᱯᱮᱭᱟ ᱦᱟᱸᱜ ᱠᱷᱟᱱ᱾ ᱦᱟᱸᱜ ᱠᱷᱟᱱ ᱱᱤᱛ ᱛᱟᱨᱟᱥᱤᱧ ᱥᱮᱫ ᱠᱤᱱ ᱯᱷᱳᱱᱟ ᱠᱤᱱ ᱞᱟᱹᱭ ᱠᱟᱜ ᱠᱤᱱ, ᱩᱱᱠᱤᱱ ᱟᱥᱟ ᱠᱚᱨᱢᱤ ᱵᱟᱨᱭᱟ ᱛᱮᱦᱮᱧ ᱛᱟᱨᱟᱥᱤᱧ ᱠᱤᱱ ᱯᱷᱳᱱᱟ ᱠᱤᱱ ᱞᱟᱹᱭ ᱠᱟᱫᱟ ᱠᱤᱱ, ᱪᱮᱫ ᱨᱤᱯᱳᱨᱴ ᱦᱟᱸᱜ ᱠᱷᱟᱱ ᱚᱱᱟ ᱠᱤᱱ ᱵᱟᱲᱟᱭ ᱦᱚᱪᱚᱧᱟ᱾ ᱟᱫᱚ ᱦᱟᱯᱮ ᱦᱟᱸᱜ ᱠᱷᱟᱱ ᱮᱠᱷᱚᱱᱳ ᱟᱹᱣᱨᱤ ᱠᱤᱱ ᱯᱷᱳᱱᱟ, ᱯᱷᱳᱱ ᱞᱮᱠᱟ ᱠᱷᱟᱱ ᱜᱮ ᱦᱟᱸᱜ ᱠᱷᱟᱱ ᱦᱤᱡᱩᱜ ᱠᱟᱱ ᱵᱷᱤᱰᱤᱭᱳ ᱨᱮ ᱦᱟᱸᱜ ᱤᱧ ᱞᱟᱹᱭ ᱟᱯᱮᱭᱟ ᱪᱮᱫ ᱠᱷᱟᱹᱛᱤᱨ ᱚᱱᱟ ᱠᱚ ᱴᱮᱥᱴ ᱮᱫ ᱛᱟᱦᱮᱱᱟ᱾ ᱟᱫᱚ ᱢᱟ ᱮᱱᱠᱷᱟᱱ ᱥᱟᱱᱟᱢ ᱠᱚᱛᱮ ᱱᱚᱣᱟ ᱪᱮᱱᱮᱞ ᱥᱟᱵᱥᱠᱨᱟᱭᱤᱵ ᱯᱮ, ᱟᱨ ᱵᱷᱤᱰᱤᱭᱳ ᱯᱮ ᱠᱩᱥᱤᱭᱟᱜ ᱠᱷᱟᱱ ᱞᱟᱭᱤᱠ ᱯᱮ, ᱟᱨ ᱡᱟᱦᱟᱱᱟᱜ ᱯᱮ ᱞᱟᱹᱭ ᱠᱷᱟᱱ ᱠᱚᱢᱮᱱᱴ ᱨᱮ ᱚᱞ ᱠᱟᱛᱮ ᱞᱟᱹᱭ ᱛᱟᱵᱚᱱ ᱯᱮ᱾ ᱢᱟ ᱮᱱᱠᱷᱟᱱ ᱵᱷᱤᱰᱤᱭᱳ ᱫᱚ ᱱᱚᱰᱮ ᱜᱮ ᱢᱩᱪᱟᱹᱫ ᱠᱟᱜ ᱠᱟᱱᱟ᱾ ᱥᱟᱱᱟᱢ ᱠᱚᱜᱮ ᱡᱚᱦᱟᱨ᱾